ये 10,000 का। 10,000 का? हाँ। अच्छा, इसका प्राइस कितना है? 8,000। अच्छा, डिस्काउंट करके कितना? फिल्म देख रहा है। क्या फिल्म? 1B71. ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱴᱟᱴᱟ ᱯᱷᱩᱴᱵᱚᱞ ᱮᱠᱟᱰᱮᱢᱤ ᱪᱷᱟᱫᱽ ᱪᱮᱛᱟᱱ ᱥᱮᱫ ᱨᱮ ᱛᱟᱵᱚᱱ ᱢᱤᱱᱟᱹᱧᱟ᱾ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ, ᱛᱟᱨᱟᱥᱤᱧ 4 ᱵᱟᱡᱮ ᱥᱟᱰᱮ ᱠᱟᱱᱟ᱾ ᱟᱨ ᱠᱳᱞᱠᱟᱛᱟ ᱵᱟᱡᱟᱨ ᱠᱷᱚᱱᱟᱜ ᱫᱚ ᱦᱟᱸᱜ ᱛᱟᱵᱚᱱ ᱥᱮᱴᱮᱨ ᱦᱩᱭ ᱜᱚᱫ ᱮᱱᱟ᱾ ᱟᱨ ᱠᱳᱞᱠᱟᱛᱟ ᱵᱟᱡᱟᱨ ᱠᱷᱚᱱᱟᱜ ᱦᱤᱡᱩᱜ ᱡᱚᱠᱷᱚᱱ ᱢᱟ ᱴᱨᱮᱱ ᱛᱮᱞᱮ ᱦᱮᱡ ᱮᱱᱟ ᱪᱮ, ᱮᱱᱠᱷᱟᱱ ᱡᱟᱦᱟᱸ ᱵᱚᱜᱤ ᱨᱮ ᱤᱧ ᱫᱩᱲᱩᱵ ᱞᱮᱱᱟᱹᱧ, ᱚᱱᱟ ᱵᱚᱜᱤ ᱢᱟᱱᱮ ᱤᱧᱟᱹᱜ ᱥᱤᱴ ᱥᱩᱨ ᱨᱮᱜᱮ ᱠᱳᱪ ᱮ ᱫᱩᱲᱩᱵ ᱞᱮᱱᱟ᱾ ᱮᱱᱠᱷᱟᱱ ᱚᱱᱟ ᱦᱤᱥᱟᱹᱵ ᱛᱮ ᱚᱸᱰᱮ ᱦᱤᱡᱩᱜ ᱡᱚᱠᱷᱚᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜᱼᱟ᱾ ᱱᱤᱛᱚᱜ TFA ᱥᱮᱴᱮᱨ ᱠᱟᱛᱮ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱠᱳᱪ ᱥᱟᱢᱱᱟ ᱨᱮᱢᱟ ᱱᱟᱥᱮᱱᱟᱜ ᱰᱤᱥᱤᱯᱞᱤᱱ ᱵᱷᱚᱞᱚ ᱯᱞᱟ ᱞᱮᱠᱟ ᱛᱟᱦᱮᱸ ᱦᱩᱭᱩᱜᱼᱟ, ᱵᱟᱠᱷᱟᱱ ᱮ ᱢᱮᱱᱟ ᱱᱩᱭ ᱵᱚᱨᱡᱟᱛ, ᱵᱟᱠᱷᱟᱱ ᱮ ᱢᱮᱱᱟ ᱠᱷᱟᱹᱛᱤᱨ ᱦᱚᱸ ᱵᱟᱭ ᱠᱷᱟᱹᱛᱤᱨᱟᱹᱧ ᱠᱟᱱᱟ ᱠᱳᱪ ᱠᱟᱛᱮᱫ ᱦᱚᱸ᱾ ᱚᱱᱟ ᱦᱤᱥᱟᱹᱵ ᱛᱮ ᱟᱡ ᱥᱟᱢᱱᱟ ᱨᱮᱢᱟ ᱵᱟᱹᱧ ᱵᱮᱱᱟᱣ ᱫᱟᱲᱮᱭᱟᱜᱼᱟ, ᱟᱫᱚ ᱱᱤᱛᱚᱜ ᱤᱧ ᱵᱮᱱᱟᱣᱮᱫᱼᱟ ᱛᱟᱵᱚᱱ᱾ ᱟᱨ ᱠᱳᱞᱠᱟᱛᱟ ᱡᱟᱦᱟᱸ ᱵᱷᱤᱵᱟᱱ ᱦᱳᱴᱮᱞ, 5 ᱥᱴᱟᱨ ᱦᱳᱴᱮᱞ ᱞᱮ ᱛᱟᱦᱮᱸ ᱞᱮᱱᱟ, ᱚᱱᱟ ᱦᱳᱴᱮᱞ ᱛᱟᱵᱚᱱ ᱱᱤᱛᱚᱜ ᱦᱚᱸᱧ ᱩᱭᱦᱟᱹᱨ ᱧᱚᱜᱮᱫ ᱜᱮᱭᱟ᱾ ᱟᱨ ᱚᱱᱟ ᱦᱳᱴᱮᱞ ᱨᱮ ᱚᱱᱠᱟ ᱡᱚᱢ ᱧᱟᱢᱚᱜ ᱠᱟᱱᱟ, ᱢᱟᱲᱟᱝ ᱵᱷᱤᱰᱤᱭᱳ ᱨᱮᱯᱮ ᱧᱮᱞ ᱞᱮᱫ ᱜᱮᱭᱟ, ᱯᱩᱨᱟᱹ ᱠᱟᱹᱥᱤ ᱡᱤᱞ, ᱯᱩᱨᱟᱹ ᱢᱚᱴᱚᱱ ᱜᱮ ᱡᱚᱢ ᱦᱩᱭᱩᱜ ᱠᱟᱱᱟ ᱛᱟᱦᱮᱸᱫ᱾ ᱡᱟᱦᱟᱸᱢ ᱠᱩᱥᱤᱭᱟᱜᱼᱟ ᱚᱱᱟ ᱜᱮ ᱡᱚᱢ ᱧᱟᱢᱚᱜ ᱠᱟᱱ ᱫᱚ ᱮᱸᱰᱮ ᱦᱚᱸ᱾ ᱟᱨ ᱢᱮᱱ ᱞᱮᱠᱷᱟᱱ ᱫᱚ ᱡᱚᱛᱚ ᱟᱭᱴᱮᱢ ᱞᱮᱠᱟ ᱫᱷᱟᱨᱟ ᱜᱮ ᱧᱟᱢᱚᱜ ᱠᱟᱱᱟ, ᱟᱨ ᱱᱤᱡᱮ ᱜᱮ ᱞᱩ ᱠᱟᱛᱮᱫ ᱡᱚᱢ ᱦᱩᱭᱩᱜ ᱠᱟᱱᱟ, ᱪᱮ ᱡᱟᱦᱟᱸᱢ ᱠᱩᱥᱤᱭᱟᱜᱼᱟ ᱚᱱᱟ ᱜᱮ᱾ ᱥᱮᱣ ᱟᱝᱜᱩᱨ ᱠᱷᱚᱱᱟᱜ ᱮᱦᱚᱵ ᱠᱟᱛᱮᱫ ᱛᱚᱣᱟ ᱛᱟᱵᱮᱱ, ᱢᱟᱱᱮ ᱛᱚᱣᱟ ᱦᱚᱸ ᱡᱚᱛᱚᱣᱟᱜ ᱧᱟᱢᱚᱜ ᱠᱟᱱᱟ, ᱨᱩᱴᱤ ᱯᱷᱩᱴᱤ ᱡᱩᱥ ᱯᱷᱩᱥ ᱡᱚᱛᱚ, ᱪᱟ ᱠᱚ ᱜᱩᱯᱪᱩᱯ ᱠᱚ ᱡᱚᱛᱚᱣᱟᱜ ᱧᱟᱢᱚᱜ ᱠᱟᱱᱟ᱾ ᱮᱱᱠᱷᱟᱱ ᱚᱱᱟ ᱦᱳᱴᱮᱞ ᱟᱨ ᱪᱮᱠᱟᱢ ᱦᱤᱲᱤᱧ ᱫᱟᱲᱮᱭᱟᱜᱼᱟ? ᱱᱚᱝᱠᱟ ᱢᱟ ᱟᱵᱚᱣᱟᱜ ᱞᱟᱭᱤᱯᱷ ᱨᱮ ᱯᱷᱟᱥᱴ ᱴᱟᱭᱤᱢ ᱱᱟᱦᱟᱜ ᱚᱱᱠᱟᱱ ᱦᱳᱴᱮᱞ ᱨᱮ ᱛᱟᱦᱮᱸ ᱦᱩᱭ ᱟᱠᱟᱱᱟ᱾ ᱟᱫᱚ ᱚᱱᱟ ᱦᱳᱴᱮᱞ ᱢᱟ ᱵᱟᱝ ᱦᱤᱲᱤᱧ ᱦᱩᱭᱩᱜ ᱜᱮᱭᱟ᱾ ᱟᱨ ᱱᱚᱣᱟ ᱰᱩᱨᱟᱱᱰ ᱠᱟᱯ ᱮᱱᱮᱡ ᱦᱚᱸ ᱤᱧᱟᱹᱜ ᱞᱟᱭᱤᱯᱷ ᱨᱮᱱᱟᱜ ᱯᱷᱟᱥᱴ ᱮᱱᱮᱡ, ᱱᱚᱣᱟ ᱢᱟ ᱱᱟᱦᱟᱜ ᱵᱟᱹᱧ ᱦᱤᱲᱤᱧ ᱜᱮᱭᱟ᱾ ᱟᱫᱚ ᱱᱚᱣᱟ ᱠᱷᱚᱱᱟᱜ ᱡᱩᱫᱤ ᱟᱨᱦᱚᱸ ᱢᱟᱲᱟᱝ ᱥᱮᱫ ᱤᱧ ᱥᱮᱱᱚᱜ ᱠᱷᱟᱱ ᱫᱚ ᱮᱱᱛᱮᱫ ᱱᱚᱣᱟ ᱫᱚᱧ ᱦᱤᱲᱤᱧ ᱜᱮᱪᱚᱝ᱾ ᱛᱚ ᱱᱤᱱᱟᱹᱜ ᱫᱷᱟᱹᱵᱤᱡ ᱜᱮ ᱱᱟᱦᱟᱜ ᱤᱧ ᱥᱮᱱᱚᱜ ᱠᱷᱟᱱ ᱫᱚ ᱱᱚᱣᱟ ᱫᱚ ᱵᱟᱹᱧ ᱦᱤᱲᱤᱧᱟ ᱛᱟᱵᱚᱱ᱾ ᱟᱫᱚ ᱤᱧ ᱦᱚᱸ ᱪᱷᱟᱫᱽ ᱪᱮᱛᱟᱱ ᱥᱮᱫ ᱨᱮ ᱢᱤᱱᱟᱹᱧᱟ, ᱟᱨ ᱱᱤᱛᱚᱜ ᱫᱚ ᱛᱟᱨᱟᱥᱤᱧ 4:30 ᱵᱟᱡᱮ ᱢᱟ ᱥᱟᱰᱮ ᱠᱟᱱᱟ ᱪᱮ, ᱟᱫᱚ ᱱᱤᱛᱚᱜ ᱡᱩᱱᱤᱭᱚᱨ ᱠᱚᱲᱟ ᱱᱟᱦᱟᱜ ᱯᱨᱮᱠᱴᱤᱥ ᱮᱫᱟ ᱱᱚᱣᱟ ᱢᱚᱭᱫᱟᱱ ᱨᱮᱜᱮ ᱱᱟᱦᱟᱜ, TFA ᱢᱚᱭᱫᱟᱱ ᱨᱮᱜᱮ᱾ ᱟᱨ ᱡᱟᱦᱟᱸ ᱛᱤᱱᱟᱹᱜ ᱟᱞᱮ ᱰᱩᱨᱟᱱᱰ ᱠᱟᱯ ᱮᱱᱮᱡ ᱞᱮ ᱥᱮᱱ ᱞᱮᱱᱟ ᱱᱟᱦᱟᱜ, ᱩᱱᱠᱩ ᱫᱚ ᱨᱩᱢ ᱨᱮᱠᱚ ᱨᱮᱥᱴ ᱵᱟᱲᱟ ᱧᱚᱜ ᱟᱠᱟᱫ ᱛᱟᱵᱚᱱ᱾ ᱟᱨ ᱤᱧ ᱦᱚᱸ 11-12 ᱵᱟᱡᱮ ᱞᱮᱠᱟ ᱫᱤᱱ ᱵᱮᱲᱟ ᱞᱮ ᱥᱮᱴᱮᱨᱚᱜ ᱠᱟᱱᱟ ᱪᱮ, ᱮᱱᱠᱷᱟᱱ ᱱᱟᱥᱮᱱᱟᱜ ᱨᱮᱥᱴ ᱵᱟᱲᱟ ᱧᱚᱜ ᱠᱟᱛᱮᱫ ᱤᱧ ᱦᱚᱸ ᱱᱤᱛᱚᱜ ᱩᱛᱟᱹᱨ ᱱᱟᱦᱟᱜ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱨ ᱠᱚᱲᱟ ᱠᱚᱦᱚᱸ ᱱᱤᱛᱚᱜ ᱡᱩᱱᱤᱭᱚᱨ ᱠᱚᱲᱟ ᱜᱮ ᱠᱚ ᱪᱷᱩᱴᱟᱹᱣ ᱟᱠᱟᱱᱟ ᱯᱨᱮᱠᱴᱤᱥ᱾ ᱟᱨ ᱱᱚᱰᱮ TFA ᱨᱮᱫᱚ ᱱᱟᱦᱟᱜ ᱡᱩᱱᱤᱭᱚᱨ ᱠᱚᱲᱟ ᱜᱮ ᱱᱟᱦᱟᱜ ᱠᱚ ᱛᱟᱦᱮᱱᱟ, ᱢᱚᱛᱞᱚᱵ ᱢᱟᱱᱮ 18, 19, 20 ᱵᱚᱨᱥᱚ ᱫᱷᱟᱹᱵᱤᱡ ᱯᱤᱞᱟ ᱜᱮ ᱱᱟᱦᱟᱜ ᱱᱚᱰᱮ ᱫᱚ ᱱᱟᱦᱟᱜ ᱠᱚ ᱛᱟᱦᱮᱱᱟ᱾ ᱱᱚᱝᱠᱟ ᱚᱱᱟ ᱞᱟᱹᱴᱩ ᱵᱚᱭᱚᱥ ᱠᱚᱲᱟ ᱠᱚᱫᱚ ᱱᱟᱦᱟᱜ ᱵᱟᱠᱚ ᱛᱟᱦᱮᱱᱟ ᱱᱚᱰᱮ ᱫᱚ᱾ ᱱᱚᱰᱮ ᱫᱚ ᱢᱚᱛᱞᱚᱵ ᱯᱞᱮᱭᱟᱨ ᱠᱚ ᱵᱮᱱᱟᱣ ᱠᱚᱣᱟ ᱱᱚᱣᱟ TFA ᱨᱮᱫᱚ ᱱᱟᱦᱟᱜ᱾ ᱚᱱᱟ ᱦᱤᱥᱟᱹᱵ ᱛᱮ ᱱᱟᱦᱟᱜ ᱱᱚᱰᱮ ᱡᱟᱹᱥᱛᱤ ᱮᱡᱽ ᱯᱤᱞᱟ ᱠᱚᱫᱚ ᱵᱟᱠᱚ ᱫᱚᱦᱚ ᱠᱚᱣᱟ ᱱᱚᱰᱮ ᱫᱚ᱾ ᱟᱫᱚ ᱠᱚᱢ ᱮᱡᱽ ᱡᱚᱠᱷᱟᱜ ᱢᱟ ᱛᱟᱵᱚᱱ ᱪᱤᱱᱦᱟᱹ ᱯᱚᱨᱤᱪᱚᱭ ᱦᱚᱸ ᱚᱱᱠᱟ ᱵᱟᱝ ᱛᱟᱦᱮᱸ ᱞᱮᱱᱟ, ᱟᱹᱛᱩ ᱫᱤᱥᱚᱢ ᱠᱚᱨᱮ ᱜᱮᱵᱚ ᱛᱟᱦᱮᱸ ᱞᱮᱱᱟ, ᱟᱹᱭᱩᱨ ᱦᱚᱲ ᱚᱱᱠᱟ ᱵᱟᱠᱚ ᱛᱟᱦᱮᱸ ᱞᱮᱱᱛᱮ ᱱᱚᱣᱟ ᱮᱠᱟᱰᱮᱢᱤ ᱠᱚᱨᱮ ᱦᱚᱸ ᱟᱵᱚ ᱵᱟᱵᱚ ᱛᱟᱦᱮᱸ ᱫᱟᱲᱮᱭᱟᱜ᱾ ᱟᱫᱚ ᱱᱤᱛᱚᱜ ᱞᱟᱹᱴᱩ ᱵᱤᱫᱟᱹᱞ ᱠᱟᱛᱮᱫ ᱜᱮ ᱱᱟᱦᱟᱜ ᱱᱚᱜᱼᱚ ᱱᱚᱣᱟ ᱮᱠᱟᱰᱮᱢᱤ ᱠᱚ ᱦᱮᱡ ᱵᱤᱰᱟᱹᱣ ᱠᱟᱛᱮᱫ ᱱᱟᱦᱟᱜ ᱛᱟᱦᱮᱸ ᱦᱩᱭᱱᱟ᱾ ᱟᱨ ᱠᱚᱲᱟ ᱠᱚ ᱱᱟᱦᱟᱜ ᱩᱱᱠᱩ ᱯᱩᱨᱟᱹ ᱠᱚ ᱪᱷᱩᱴᱟᱹᱣ ᱠᱟᱱᱟ, ᱡᱩᱱᱤᱭᱚᱨ ᱠᱚᱲᱟ ᱱᱤᱛᱚᱜ ᱯᱩᱨᱟᱹ ᱪᱟᱥ ᱵᱟᱨᱮ ᱵᱟᱨᱮ ᱠᱚ ᱪᱷᱩᱴᱟᱹᱣ ᱠᱟᱱᱟ᱾ ᱟᱨ ᱴᱷᱤᱠ ᱜᱮᱭᱟ ᱱᱟᱦᱟᱜ, ᱛᱮᱦᱮᱧ ᱫᱚ ᱚᱱᱠᱟ ᱢᱟ ᱯᱨᱮᱠᱴᱤᱥ ᱠᱚᱢᱟ ᱚᱯᱷ ᱜᱮᱭᱟ ᱛᱮᱦᱮᱧ ᱢᱟ᱾ ᱟᱫᱚ ᱵᱟᱡᱟᱨ ᱥᱮᱫ ᱜᱮ ᱱᱟᱦᱟᱜ ᱛᱮᱦᱮᱧ ᱫᱚ TFA ᱠᱷᱚᱱᱟᱜ ᱚᱰᱚᱠ ᱠᱟᱛᱮ ᱵᱟᱡᱟᱨ ᱥᱮᱫ ᱜᱮ ᱱᱟᱦᱟᱜ ᱡᱚᱴᱟᱣ ᱠᱚᱲᱟ ᱚᱸᱰᱮ ᱨᱩᱢ ᱨᱮ ᱢᱮᱱᱟᱜ ᱠᱚᱣᱟ ᱱᱟᱦᱟᱜ᱾ ᱟᱫᱚ ᱚᱠᱚᱭ ᱥᱟᱞᱟᱜ ᱤᱧ ᱥᱮᱱᱚᱜ ᱠᱟᱱᱟ ᱠᱟᱹᱴᱤᱡ᱾ ᱟᱨ TFA ᱵᱷᱤᱛᱟᱹᱨ ᱨᱮ ᱛᱟᱦᱮᱸ ᱠᱟᱛᱮ ᱫᱚ ᱛᱟᱵᱚᱱ ᱱᱚᱜᱼᱚ ᱱᱚᱝᱠᱟ ᱜᱮ ᱵᱮᱥ ᱴᱷᱤᱠ ᱫᱚ ᱵᱟᱹᱧ ᱫᱮᱠᱷᱟᱣ ᱫᱟᱲᱮᱭᱟᱯᱮ ᱠᱟᱱᱟ᱾ ᱱᱚᱝᱠᱟ ᱪᱷᱟᱫᱽ ᱪᱮᱛᱟᱱ ᱠᱷᱚᱱᱟᱜ ᱜᱮ ᱧᱮᱞ ᱧᱚᱜ ᱠᱚᱯᱮ, ᱱᱩᱠᱩ ᱵᱟᱪᱪᱟ ᱜᱤᱫᱽᱨᱟᱹ ᱠᱟᱱᱟ ᱠᱚ ᱛᱟᱵᱚᱱ᱾ ᱟᱱᱰᱟᱨ 15, ᱟᱱᱰᱟᱨ 17 ᱵᱟᱞᱟ ᱠᱟᱱᱟ ᱠᱚ ᱱᱩᱠᱩ ᱫᱚ, ᱡᱟᱹᱥᱛᱤ ᱮᱡᱽ ᱵᱟᱞᱟ ᱫᱚᱠᱚ ᱵᱟᱝ ᱠᱟᱱᱟ ᱱᱩᱠᱩ ᱫᱚ᱾ ᱟᱨ ᱠᱳᱪ ᱫᱚ ᱱᱟᱦᱟᱜ ᱚᱠᱷᱚᱭ ᱫᱟᱥ ᱠᱟᱱᱟᱭ, ᱠᱳᱪ ᱳᱰᱤᱥᱟ ᱨᱟᱩᱨᱠᱮᱞᱟ ᱰᱤᱥᱴᱨᱤᱠᱴ ᱨᱤᱱᱤᱡ ᱠᱳᱪ ᱠᱟᱱᱟ ᱱᱟᱦᱟᱜ᱾ ᱟᱨ ᱱᱩᱭ ᱫᱚ ᱦᱩᱭᱩᱜ ᱠᱟᱱᱟ ᱯᱷᱤᱡᱤᱭᱳ, ᱟᱨᱟᱜ ᱰᱨᱮᱥ ᱵᱟᱞᱟ ᱱᱟᱦᱟᱜ᱾ ᱟᱨ ᱛᱮᱦᱮᱧ ᱜᱟᱯᱟ ᱢᱮᱭᱟᱝ ᱫᱷᱟᱹᱵᱤᱡ ᱜᱮ ᱱᱟᱦᱟᱜ ᱛᱟᱦᱮᱸ ᱦᱩᱭᱩᱜᱼᱟ ᱯᱟᱞᱮ ᱡᱟᱦᱟᱸ TFA ᱨᱮ, ᱟᱨ ᱤᱱᱟᱹ ᱯᱚᱨᱮ ᱫᱚ ᱱᱟᱦᱟᱜ TFA ᱨᱮᱱᱟᱜ ᱱᱟᱡᱟᱨᱟ ᱠᱚᱫᱚ ᱟᱨ ᱵᱟᱯᱮ ᱧᱮᱞ ᱫᱟᱲᱮᱭᱟᱜᱼᱟ ᱱᱟᱦᱟᱜ᱾ ᱟᱨ ᱱᱚᱜᱼᱚᱭ ᱱᱚᱣᱟ ᱫᱚ ᱛᱟᱵᱚᱱ ᱪᱷᱟᱫᱽ ᱪᱮᱛᱟᱱ ᱨᱮ, ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ ᱛᱟᱵᱚᱱ ᱱᱟᱦᱟᱜ? ᱱᱤᱦᱟᱹᱛᱤ ᱧᱮᱞ ᱴᱷᱤᱠᱟᱹᱭᱮᱫ ᱠᱷᱟᱱ ᱱᱟᱦᱟᱜ ᱯᱮ, ᱱᱤᱦᱟᱹᱛᱤ ᱠᱚᱢᱮᱱᱴ ᱛᱮ ᱱᱟᱦᱟᱜ ᱞᱟᱹᱭ ᱯᱮ ᱱᱚᱣᱟ ᱫᱚ ᱪᱮᱫ ᱠᱚ ᱨᱚᱦᱚᱭ ᱟᱠᱟᱜᱼᱟ᱾ ᱟᱨ ᱱᱚᱜᱼᱚᱭ ᱱᱚᱣᱟ ᱫᱚ ᱛᱟᱵᱚᱱ ᱵᱮᱸᱜᱟᱲ ᱠᱟᱱᱟ᱾ ᱟᱨ ᱱᱚᱰᱮ ᱡᱟᱦᱟᱸᱭ ᱵᱮᱸᱜᱟᱲ ᱱᱩᱭ ᱪᱟᱥᱮᱜᱼᱟ ᱪᱮ, ᱱᱚᱣᱟ ᱪᱷᱟᱫᱽ ᱪᱮᱛᱟᱱ ᱨᱮ ᱟᱹᱰᱤ ᱞᱟᱹᱴᱩ ᱞᱟᱹᱴᱩ ᱡᱚᱜᱼᱟᱭ ᱢᱮᱱᱮᱜᱼᱟ᱾ ᱟᱨ ᱱᱚᱣᱟ ᱪᱷᱟᱫᱽ ᱪᱮᱛᱟᱱ ᱨᱮᱜᱮ ᱱᱚᱜᱼᱚᱭ ᱱᱚᱝᱠᱟ ᱡᱩᱫᱤ ᱜᱮ ᱡᱟᱦᱟᱸᱭᱟᱜ ᱵᱟᱹᱫᱽ ᱵᱟᱹᱭᱦᱟᱹᱲ ᱚᱛ ᱦᱟᱥᱟ ᱠᱚ ᱵᱟᱹᱪᱩᱜ ᱠᱷᱟᱱ ᱫᱚ ᱱᱚᱜᱼᱚ ᱱᱚᱝᱠᱟ ᱪᱷᱟᱫᱽ ᱚᱲᱟᱜ ᱠᱚ ᱛᱟᱦᱮᱱ ᱠᱷᱟᱱ ᱪᱷᱟᱫᱽ ᱪᱮᱛᱟᱱ ᱨᱮ ᱱᱚᱝᱠᱟ ᱵᱮᱸᱜᱟᱲ ᱠᱚ ᱨᱚᱦᱚᱭ ᱯᱮ᱾ ᱟᱨ ᱡᱚ ᱞᱮᱱᱠᱷᱟᱱ ᱫᱚ ᱩᱛᱩ ᱠᱟᱛᱮᱫ ᱡᱚᱢ ᱯᱮ ᱛᱟᱵᱚᱱ᱾ ᱱᱚᱜᱼᱚᱭ ᱱᱚᱝᱠᱟ ᱟᱹᱰᱤ ᱛᱟᱡᱟ ᱪᱷᱟᱫᱽ ᱠᱚ ᱛᱟᱦᱮᱱ ᱠᱷᱟᱱ᱾ ᱟᱨ ᱱᱚᱜᱼᱚᱭ ᱱᱚᱝᱠᱟ ᱪᱷᱟᱫᱽ ᱪᱮᱛᱟᱱ ᱠᱷᱚᱱᱟᱜ ᱟᱬᱜᱚ ᱦᱩᱭᱩᱜ ᱠᱟᱱᱟ ᱛᱟᱵᱚᱱ᱾ ᱟᱨ ᱥᱤᱰᱤ ᱢᱟ ᱥᱤᱰᱤ ᱟᱹᱰᱤ ᱵᱚᱛᱚᱨ ᱜᱮ, ᱱᱚᱜᱼᱚ ᱱᱚᱝᱠᱟ ᱯᱮ ᱧᱮᱞᱮᱫᱼᱟ᱾ ᱱᱚᱰᱮ ᱡᱩᱫᱤ ᱱᱟᱥᱮᱱᱟᱜ ᱜᱮᱢ ᱞᱮᱵᱮᱫ ᱦᱩᱡᱩᱲ ᱠᱟᱱᱟ ᱡᱮ ᱥᱤᱫᱷᱟᱹ ᱞᱟᱛᱟᱨᱮᱢ ᱧᱩᱨᱩᱜᱼᱟ, ᱟᱹᱰᱤ ᱵᱚᱛᱚᱨ ᱜᱮ᱾ ᱟᱹᱰᱤ ᱦᱩᱸᱥᱤᱭᱟᱹᱨ ᱛᱮ ᱟᱬᱜᱚ ᱦᱩᱭᱩᱜ ᱠᱟᱱᱟ ᱛᱟᱵᱚᱱ᱾ ᱟᱨ TFA ᱫᱚ ᱱᱤᱛᱚᱜ ᱯᱩᱨᱟᱹ ᱥᱩᱱᱥᱟᱱ ᱜᱮ ᱵᱩᱡᱷᱟᱹᱜ ᱠᱟᱱᱟ᱾ ᱠᱚᱲᱟ ᱠᱚᱢᱟ ᱡᱚᱛᱚ ᱯᱨᱮᱠᱴᱤᱥ ᱠᱚ ᱪᱟᱞᱟᱣ ᱠᱟᱱᱟ, ᱡᱩᱱᱤᱭᱚᱨ ᱠᱚᱲᱟ, ᱟᱨ ᱵᱟᱫ ᱵᱟᱹᱠᱤ ᱥᱤᱱᱤᱭᱚᱨ ᱠᱚᱲᱟ ᱡᱟᱦᱟᱸ ᱛᱤᱱᱟᱹᱜ ᱰᱳᱱᱟᱨ ᱠᱚ, ᱩᱱᱠᱩ ᱠᱚᱫᱚ ᱠᱚ ᱟᱨᱟᱢ ᱵᱟᱲᱟ ᱟᱠᱟᱫ ᱛᱟᱵᱚᱱ᱾ ᱟᱨ ᱱᱚᱜᱼᱚᱭ ᱱᱚᱣᱟ ᱨᱩᱢ ᱱᱟᱦᱟᱜ ᱤᱧᱟᱹᱜ ᱢᱟ ᱛᱟᱵᱚᱱ᱾ ᱠᱤᱥᱟᱱ ᱫᱟ ᱫᱚ ᱯᱷᱮᱨᱮᱥ ᱮᱱᱟᱭ, ᱱᱤᱛᱚᱜ ᱵᱟᱡᱟᱨ ᱥᱮᱫ ᱱᱟᱦᱟᱜ ᱞᱤᱧ ᱥᱮᱱ ᱧᱚᱜᱚᱜᱼᱟ᱾ ᱟᱨ ᱱᱚᱜᱼᱚ ᱱᱚᱝᱠᱟ ᱵᱮᱜᱽ ᱠᱚ ᱡᱟᱦᱟᱸ ᱞᱮᱠᱟ ᱟᱹᱜᱩ ᱠᱟᱛᱮᱫ ᱤᱧ ᱫᱚᱦᱚ ᱟᱠᱟᱫ ᱤᱱᱠᱟᱹ ᱜᱮ ᱢᱮᱱᱟᱜᱼᱟ, ᱪᱮᱫ ᱦᱚᱸ ᱵᱮᱰᱤᱝ ᱵᱚᱥᱛᱨᱚ ᱱᱚᱰᱮ ᱡᱚᱛᱟ ᱠᱚᱦᱚᱸ ᱵᱟᱹᱧ ᱚᱰᱚᱠ ᱟᱠᱟᱫ ᱱᱚᱣᱟ ᱵᱮᱜᱽ ᱠᱷᱚᱱᱟᱜ ᱛᱟᱵᱚᱱ᱾ ᱟᱨ ᱱᱚᱜᱼᱚᱭ ᱱᱟᱦᱟᱜ ᱥᱤᱫᱷᱟᱹ ᱰᱟᱭᱨᱮᱠᱴ ᱤᱧ ᱟᱨᱟᱢ ᱞᱮᱱᱟ ᱱᱚᱜᱼᱚᱭ ᱱᱚᱣᱟ ᱤᱧᱟᱹᱜ ᱵᱮᱰ ᱨᱮ᱾ ᱟᱰᱤᱰᱟᱥ ᱡᱚᱛᱟ ᱧᱮᱞ ᱯᱮ, ᱠᱩᱥᱤᱭᱟᱜ ᱠᱟᱱᱟ ᱪᱮ ᱯᱮ ᱵᱟᱝ? ᱱᱚᱣᱟ ᱫᱚ ᱠᱤᱥᱟᱱ ᱫᱟᱦᱟᱜ ᱠᱟᱱᱟ ᱱᱟᱦᱟᱜ᱾ ᱟᱫᱚ ᱱᱤᱛᱚᱜ ᱱᱟᱦᱟᱜ ᱢᱟᱨᱠᱮᱴ ᱥᱮᱫ ᱞᱤᱧ ᱥᱮᱱᱚᱜ, ᱵᱚᱫᱚᱞ ᱧᱚᱜᱟᱞᱤᱧ᱾ ᱟᱫᱚ ᱜᱮᱨᱮᱱᱴᱤ 1 ᱵᱚᱨᱥᱚ ᱠᱚ ᱮᱢ ᱞᱟᱜ ᱫᱚ, ᱠᱤᱛᱱᱟ ᱥᱟᱞ ᱜᱮᱨᱮᱱᱴᱤ? 1 ᱤᱭᱟᱨ ᱱᱟ? ᱟᱫᱚ 1 ᱵᱚᱨᱥᱚ ᱟᱹᱣᱨᱤ ᱦᱩᱭᱩᱜ ᱨᱮᱜᱮ ᱛᱟᱵᱚᱱ ᱱᱚᱜᱼᱚᱭ ᱱᱚᱰᱮ ᱤᱭᱟᱹᱭᱮᱱᱟ, ᱪᱟᱜᱟᱲᱮᱱᱟ᱾ ᱱᱚᱜᱼᱚᱭ ᱱᱚᱰᱮ ᱠᱤᱥᱟᱱ ᱫᱟ ᱦᱟᱜ ᱵᱩᱴ ᱠᱟᱱᱟ, ᱤᱭᱟᱹ ᱠᱟᱱᱟ, ᱟᱰᱤᱰᱟᱥ ᱵᱩᱴ ᱠᱟᱱᱟ ᱱᱟᱦᱟᱜ ᱛᱟᱵᱚᱱ᱾ ᱟᱫᱚ ᱱᱤᱛᱚᱜ ᱚᱱᱟ ᱠᱷᱟᱹᱛᱤᱨ ᱱᱟᱦᱟᱜ ᱢᱟᱨᱠᱮᱴ ᱜᱮ ᱱᱟᱦᱟᱜ ᱞᱤᱧ ᱥᱮᱱ ᱧᱚᱜᱚᱜᱼᱟ, ᱱᱚᱣᱟ ᱞᱤᱧ ᱮᱠᱥᱪᱮᱧᱡᱽ ᱧᱚᱜ ᱠᱟᱜᱼᱟ᱾ ᱟᱨ ᱠᱤᱛᱱᱟ ᱢᱮ, ᱠᱤᱛᱱᱟ ᱫᱟᱢ ᱤᱭᱟᱹ ᱵᱟᱞᱟ ᱵᱩᱴ? ᱦᱮᱸ? 4900᱾ ᱱᱚᱜᱼᱚᱭ ᱛᱟᱵᱚᱱ 4900 ᱟᱰᱤᱰᱟᱥ ᱵᱩᱴ᱾ ᱟᱨ ᱟᱹᱰᱤ ᱞᱚᱜᱚᱱ ᱚᱲᱮᱡ ᱮᱱᱟ, ᱢᱤᱫᱴᱟᱝ ᱢᱮᱪ ᱜᱮ ᱮᱱᱮᱡ ᱞᱟᱜᱼᱟ ᱠᱤᱥᱟᱱ ᱫᱟ᱾ ᱟᱫᱚ ᱚᱱᱟ ᱪᱮᱧᱡᱽ ᱠᱷᱟᱹᱛᱤᱨ ᱜᱮ ᱱᱟᱦᱟᱜ ᱱᱤᱛᱚᱜ ᱞᱤᱧ ᱥᱮᱱ ᱧᱚᱜᱼᱟ ᱛᱟᱵᱚᱱ, ᱡᱟᱦᱟᱸ ᱟᱰᱤᱰᱟᱥ ᱥᱳᱨᱩᱢ ᱠᱷᱚᱱᱟᱜ ᱞᱤᱧ ᱦᱟᱛᱟᱣ ᱞᱟᱜᱼᱟ ᱛᱟᱦᱮᱸᱫ᱾ ᱠᱤᱥᱟᱱ ᱫᱟ, ᱪᱟᱞᱚ ᱨᱮᱰᱤ ᱦᱳ ᱡᱟᱣ᱾ ᱥᱟᱯᱲᱟᱣ ᱵᱟᱲᱟ ᱠᱟᱛᱮ ᱱᱤᱛᱚᱜ ᱩᱛᱟᱹᱨ ᱛᱟᱵᱚᱱ ᱚᱰᱚᱠ ᱦᱩᱭᱩᱜ ᱠᱟᱱᱟ᱾ ᱱᱤᱛᱚᱜ ᱴᱟᱭᱤᱢ 6:22 ᱦᱩᱭᱩᱜ ᱠᱟᱱᱟ, ᱟᱹᱭᱩᱵ ᱤᱫᱤ ᱜᱚᱫᱚᱜ ᱠᱟᱱᱟ᱾ ᱟᱨ ᱟᱹᱰᱤ ᱞᱚᱜᱚᱱ ᱦᱚᱸ ᱵᱟᱝ ᱚᱰᱚᱠ ᱦᱩᱭ ᱫᱟᱲᱮᱭᱟᱜᱼᱟ ᱛᱟᱵᱚᱱ᱾ ᱟᱨ ᱯᱨᱚᱵᱤᱱ ᱥᱟᱨ ᱦᱚᱸ, ᱩᱱᱤ ᱦᱚᱸ ᱵᱟᱝ ᱞᱟᱹᱭ ᱠᱟᱛᱮᱫ ᱵᱟᱨᱦᱮ ᱚᱰᱚᱠᱚᱜ ᱦᱚᱸ ᱛᱚ ᱠᱟᱹᱴᱤᱡ ᱱᱟᱥᱮᱱᱟᱜ ᱟᱱᱰᱤᱥᱤᱯᱞᱤᱱ ᱨᱮ ᱞᱮᱠᱷᱟ ᱦᱩᱭᱩᱜᱼᱟ, ᱵᱟᱠᱷᱟᱱ ᱪᱮᱫ ᱠᱚᱠᱚ ᱢᱮᱱᱟ, ᱠᱷᱟᱨᱟᱯ ᱠᱚ ᱢᱟᱱᱮ ᱠᱚ ᱵᱷᱟᱹᱵᱤᱭᱟ᱾ ᱚᱱᱟ ᱦᱤᱥᱟᱹᱵ ᱛᱮ ᱩᱱᱤ ᱞᱟᱹᱭ ᱠᱟᱛᱮᱫ ᱜᱮ ᱱᱟᱦᱟᱜ ᱚᱰᱚᱠ ᱦᱩᱭᱩᱜ ᱠᱟᱱᱟ᱾ ᱮᱱᱟᱝ ᱞᱤᱧ ᱯᱷᱳᱱ ᱟᱫᱮ ᱛᱟᱦᱮᱸᱫ, ᱩᱱᱤ ᱯᱷᱳᱱ ᱵᱟᱭ ᱨᱤᱥᱤᱵᱷ ᱞᱟᱜᱼᱟ ᱛᱟᱦᱮᱸᱫ᱾ ᱟᱫᱚ ᱟᱹᱰᱤ ᱞᱟᱥᱴ ᱴᱟᱭᱤᱢ ᱯᱷᱳᱱᱮ ᱨᱤᱥᱤᱵᱷ ᱮᱜᱼᱟ᱾ ᱟᱫᱚ ᱥᱩᱨ ᱜᱮᱭᱟ ᱥᱳᱨᱩᱢ ᱦᱚᱸ ᱱᱟᱦᱟᱜ, ᱱᱚᱰᱮ ᱞᱚᱜᱚᱱ ᱜᱮ ᱥᱮᱱ ᱠᱟᱛᱮᱫ ᱞᱤᱧ ᱦᱤᱡᱩᱜᱼᱟ᱾ ᱟᱨ ᱱᱟᱥᱛᱟ ᱠᱚ ᱡᱚᱢ ᱵᱟᱲᱟ ᱧᱚᱜ ᱦᱩᱭᱱᱟ, ᱩᱢ ᱵᱟᱲᱟ ᱯᱷᱨᱮᱥ ᱵᱟᱲᱟ ᱧᱚᱜ ᱦᱩᱭᱱᱟ ᱛᱟᱵᱚᱱ᱾ ᱟᱨ ᱱᱤᱛᱚᱜ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ᱾ ᱟᱨ ᱱᱚᱜᱼᱚᱭ ᱱᱟᱦᱟᱜ ᱜᱮᱴ ᱱᱚᱰᱮ ᱥᱤᱠᱩᱨᱤᱴᱤ ᱱᱟᱦᱟᱜ ᱱᱚᱰᱮ ᱚᱞ ᱵᱟᱲᱟ ᱧᱚᱜᱟᱞᱤᱧ᱾ ᱟᱨ ᱚᱞ ᱵᱟᱲᱟ ᱥᱟᱭᱤᱱ ᱵᱟᱲᱟ ᱧᱚᱜ ᱦᱚᱪᱚ ᱞᱤᱧᱟ ᱱᱟᱦᱟᱜ᱾ ᱤᱱᱟᱹ ᱯᱚᱨᱮ ᱱᱟᱦᱟᱜ ᱱᱚᱰᱮ ᱦᱚᱸ ᱚᱞ ᱦᱩᱭᱩᱜᱼᱟ, ᱛᱤᱱᱟᱹᱜ ᱴᱟᱭᱤᱢ ᱨᱮ ᱚᱰᱚᱠᱚᱜ ᱠᱟᱱᱟ ᱵᱤᱱ ᱟᱨ ᱛᱤᱱᱟᱹᱜ ᱴᱟᱭᱤᱢ ᱨᱮᱵᱤᱱ ᱦᱤᱡᱩᱜ ᱠᱟᱱᱟ ᱱᱚᱰᱮ, ᱚᱱᱟ ᱦᱤᱥᱟᱹᱵ ᱥᱤᱠᱩᱨᱤᱴᱤ ᱱᱚᱰᱮ ᱚᱱᱟ ᱟᱡᱟᱜ ᱠᱟᱜᱚᱡᱽ ᱨᱮ ᱥᱟᱭᱤᱱ ᱦᱚᱪᱚᱣᱟᱭ᱾ ᱟᱫᱚ ᱥᱚᱸᱜᱮ ᱜᱮ ᱱᱟᱦᱟᱜ ᱥᱮᱱ ᱠᱟᱛᱮ ᱞᱤᱧ ᱦᱤᱡᱩᱜᱼᱟ ᱱᱟᱦᱟᱜ᱾ ᱱᱚᱜᱼᱚ ᱱᱚᱝᱠᱟ ᱱᱟᱦᱟᱜ ᱟᱰᱤᱰᱟᱥ ᱥᱳᱨᱩᱢ ᱥᱮᱴᱮᱨ ᱦᱩᱭ ᱠᱟᱱᱟ ᱛᱟᱵᱚᱱ᱾ ᱱᱤᱛᱚᱜ ᱫᱚ ᱱᱚᱜᱼᱚ ᱱᱚᱝᱠᱟ ᱡᱩᱛᱟ ᱠᱚᱯᱮ ᱧᱮᱞ ᱫᱟᱲᱮᱭᱟᱜ ᱠᱟᱱᱟ, ᱟᱹᱰᱤ ᱵᱨᱟᱱᱰ ᱵᱨᱟᱱᱰ ᱡᱩᱛᱟ, ᱟᱫᱚ ᱥᱚᱠᱛᱚ ᱫᱟᱢᱟ᱾ ये नया वाला जूता है? अच्छा। सर, ये वाला प्राइस थोड़ा बता दीजिए ना। ये 10,000 का। 10,000 का? हाँ। अच्छा। ᱱᱚᱜᱼᱚ ᱱᱚᱝᱠᱟ ᱛᱟᱯᱮ ᱫᱟᱢ ᱠᱚ ᱟᱸᱡᱚᱢ ᱠᱮᱜᱼᱟ ᱯᱮ᱾ ᱟᱹᱰᱤ ᱥᱚᱠᱛᱚ ᱫᱟᱢ ᱛᱟᱵᱚ᱾ ᱟᱨ ᱵᱮᱥ ᱵᱮᱥ ᱜᱮ ᱡᱩᱛᱟ ᱠᱚᱫᱚ ᱢᱮᱱᱟᱜᱼᱟ᱾ ᱟᱫᱚ ᱱᱚᱣᱟ ᱵᱚᱞ ᱮᱱᱮᱡ ᱥᱴᱟᱰ ᱵᱩᱴ ᱠᱚᱫᱚ ᱩᱱᱟᱹᱜ ᱫᱚ ᱵᱟᱹᱪᱩᱜᱼᱟ ᱛᱟᱵᱚ᱾ ᱟᱨ ᱱᱚᱣᱟ ᱡᱟᱦᱟᱸ ᱱᱚᱣᱟ ᱟᱰᱤᱰᱟᱥ ᱥᱳᱨᱩᱢ ᱠᱟᱱᱟ, ये कौन सी जगह है सर? ये बिष्टुपुर मेन। बिष्टुपुर मेन रोड। अच्छा, ठीक है, thank you. किसान दा, चॉइस करो। ऐसे तो नहीं है। अच्छा, वो वाला कैसा है? ये वाला अच्छा नहीं है। आपको देखिए, लीजिएगा। ठीक है, ठीक। इसका प्राइस कितना है? 8000। अच्छा, डिस्काउंट करके कितना? नहीं, डिस्काउंट नहीं। डिस्काउंट नहीं है? ᱱᱚᱰᱮ ᱟᱰᱤᱰᱟᱥ ᱥᱳᱨᱩᱢ ᱦᱮᱡ ᱠᱟᱛᱮ ᱛᱟᱵᱚᱱ ᱟᱹᱰᱤ ᱫᱩᱠᱤᱧ ᱵᱩᱡᱷᱟᱹᱣᱮᱫᱼᱟ᱾ ᱟᱨ ᱫᱩᱠ ᱫᱚ ᱚᱱᱟ ᱡᱤᱱᱤᱥᱤᱧ ᱵᱩᱡᱷᱟᱹᱣᱮᱫᱼᱟ, ᱱᱚᱰᱮ ᱢᱟ ᱩᱱᱟᱹᱜ ᱥᱚᱠᱛᱚ ᱫᱟᱢ ᱦᱚᱸ ᱨᱮᱴ ᱦᱚᱸ ᱨᱮᱴ, ᱚᱱᱮ ᱚᱱᱠᱟ ᱟᱸᱡᱚᱢ ᱠᱮᱫ ᱜᱮᱭᱟ ᱯᱮ, ᱦᱟᱱᱟ ᱢᱤᱫᱴᱟᱜ ᱵᱩᱴ ᱜᱮ 10,000, 8,000᱾ ᱟᱨ ᱩᱱᱟᱹᱜ ᱫᱟᱢ ᱵᱩᱴ ᱛᱮᱫᱚ ᱚᱠᱚᱭ ᱮᱱᱮᱡᱼᱟ ᱵᱚᱞ ᱦᱚᱸ, ᱟᱨ ᱩᱱᱟᱹᱜ ᱫᱟᱢ ᱵᱩᱴ ᱫᱚ ᱚᱠᱚᱭ ᱦᱚᱨᱚᱜᱟ? ᱟᱫᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱠᱳᱞᱠᱟᱛᱟ ᱵᱟᱡᱟᱨᱤᱧ ᱥᱮᱱ ᱞᱮᱱᱟ, ᱟᱫᱚ ᱮᱸᱰᱮ ᱫᱚ ᱠᱳᱞᱠᱟᱛᱟ ᱵᱟᱡᱟᱨ ᱨᱮᱢᱟ ᱟᱹᱰᱤ ᱥᱟᱥᱛᱟ, ᱥᱩᱱᱫᱚᱨ, ᱢᱚᱡᱽᱵᱩᱛ, ᱮᱸᱰᱮ ᱢᱟ ᱡᱩᱛᱟ ᱠᱚᱦᱚᱸ ᱟᱹᱰᱤ ᱠᱚᱢ ᱫᱟᱢ ᱛᱮ ᱧᱟᱢᱚᱜᱼᱟ᱾ ᱟᱫᱚ ᱮᱸᱰᱮ ᱢᱟ ᱵᱟᱨᱦᱮ ᱜᱮ ᱵᱟᱠᱚ ᱟᱲᱟᱜ ᱞᱮᱫ ᱞᱮᱭᱟ ᱰᱩᱨᱟᱱᱰ ᱠᱟᱯ ᱥᱮᱱ ᱡᱚᱠᱷᱚᱱ, ᱵᱟᱠᱷᱟᱱ ᱫᱚ ᱦᱩᱱᱟᱹᱝ ᱦᱟᱛᱟᱣ ᱠᱮᱭᱟᱹᱧ᱾ ᱟᱫᱚ ᱚᱱᱟᱜᱮ ᱫᱩᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱫᱚ ᱡᱟᱦᱟᱸ ᱡᱩᱛᱟ ᱢᱟᱲᱟᱝ ᱞᱤᱧ ᱠᱤᱨᱤᱧ ᱞᱟᱜᱼᱟ ᱛᱟᱦᱮᱸᱫ ᱠᱤᱥᱟᱱ ᱫᱟ ᱦᱟᱜ, ᱚᱱᱟ ᱡᱩᱛᱟ ᱱᱟᱦᱟᱜ ᱟᱰᱤᱰᱟᱥ ᱡᱩᱛᱟ, ᱟᱫᱚ ᱚᱱᱟᱜᱮ ᱱᱟᱦᱟᱜ ᱮᱠᱥᱪᱮᱧᱡᱽ ᱵᱟᱠᱷᱨᱟ ᱛᱮᱦᱮᱧ ᱫᱚᱞᱤᱧ ᱦᱮᱡ ᱞᱮᱱᱟ᱾ ᱟᱫᱚ ᱮᱠᱥᱪᱮᱧᱡᱽ ᱵᱟᱭ ᱦᱩᱭ ᱫᱟᱲᱮᱭᱟᱫᱟ, ᱡᱟᱦᱟᱸ ᱡᱩᱛᱟ ᱧᱟᱢ ᱠᱟᱛᱷᱟ ᱚᱱᱟ ᱡᱩᱛᱟ ᱵᱟᱝ ᱧᱟᱢ ᱦᱩᱭ ᱫᱟᱲᱮᱭᱟᱫᱟ᱾ ᱟᱫᱚ ᱟᱨ ᱵᱟᱨ ᱯᱮ ᱫᱤᱱ ᱯᱚᱨᱮ ᱱᱟᱦᱟᱜ ᱟᱨ ᱫᱚᱦᱲᱟ ᱱᱟᱦᱟᱜ ᱞᱤᱧ ᱦᱤᱡᱩᱜᱼᱟ ᱛᱟᱵᱚᱱ᱾ ᱟᱫᱚ ᱚᱱᱮ ᱚᱱᱟᱜᱮ ᱫᱩᱠ ᱫᱷᱟᱨᱟ ᱫᱚ ᱵᱩᱡᱷᱟᱹᱣᱮᱱᱟ ᱛᱟᱵᱚᱱ, ᱱᱚᱰᱮ ᱦᱮᱡ ᱠᱟᱛᱮ ᱢᱟ ᱩᱱᱟᱹᱜ ᱥᱚᱠᱛᱚ ᱫᱟᱢ ᱦᱚᱸ ᱡᱩᱛᱟ ᱦᱚᱸ, ᱟᱨ ᱡᱩᱛᱟ ᱦᱚᱸ ᱵᱟᱹᱞᱤᱧ ᱵᱚᱫᱚᱞ ᱫᱟᱲᱮᱭᱟᱫᱟ᱾ ᱟᱨ ᱡᱟᱦᱟᱸ ᱞᱮᱠᱟᱱ ᱠᱩᱥᱤ ᱞᱮᱠᱟᱱ ᱡᱩᱛᱟ ᱦᱚᱸ ᱵᱟᱹᱪᱩᱜᱼᱟ ᱛᱟᱵᱚᱱ ᱱᱚᱰᱮ ᱫᱚ᱾ ᱟᱨ ᱡᱟᱦᱟᱸ ᱚᱱᱟ ᱫᱟᱹᱲ ᱵᱟᱲᱟ, ᱢᱟᱱᱮ ᱦᱚᱨᱚᱜ ᱵᱟᱲᱟ ᱥᱩ ᱠᱚᱜᱮ ᱢᱮᱱᱟᱜᱼᱟ, ᱢᱚᱛᱞᱚᱵ ᱚᱱᱟ ᱵᱚᱞ ᱮᱱᱮᱡ ᱡᱩᱛᱟ ᱠᱚᱫᱚ ᱚᱱᱠᱟ ᱫᱚ ᱵᱟᱹᱪᱩᱜᱼᱟ᱾ ᱟᱫᱚ ᱠᱤᱥᱟᱱ ᱫᱟ ᱜᱮ ᱛᱮᱦᱮᱧ ᱢᱚᱱᱮ ᱛᱟᱭ ᱫᱩᱠ ᱧᱚᱜ ᱮᱱᱟ, ᱵᱟᱭ ᱧᱟᱢ ᱞᱮᱫᱼᱟ᱾ और कब आएंगे? 3 दिन बाद। 3 दिन बाद बोला है। ᱟᱨ ᱵᱚᱞ ᱮᱱᱮᱡ ᱡᱩᱛᱟ ᱠᱚᱫᱚ ᱛᱟᱵᱚᱱ ᱚᱱᱮ ᱚᱱᱠᱟ ᱠᱳᱞᱠᱟᱛᱟ ᱵᱟᱡᱟᱨ ᱨᱮᱜᱮ ᱟᱹᱰᱤ ᱥᱟᱥᱛᱟ, ᱥᱩᱱᱫᱚᱨ, ᱢᱚᱡᱽᱵᱩᱛ ᱫᱚ ᱧᱟᱢᱚᱜᱼᱟ᱾ ᱟᱫᱚ ᱠᱳᱞᱠᱟᱛᱟ ᱵᱟᱡᱟᱨ ᱢᱟ ᱟᱯᱱᱟᱨ ᱟᱹᱛᱩ ᱫᱤᱥᱚᱢ ᱠᱷᱚᱱᱟᱜ ᱢᱟ ᱟᱹᱰᱤ ᱥᱟᱺᱜᱤᱧ᱾ ᱟᱫᱚ ᱥᱮᱱ ᱥᱩᱨ ᱠᱟᱛᱮ ᱵᱟᱹᱞᱤᱧ ᱦᱟᱛᱟᱣ ᱫᱟᱲᱮᱭᱟᱫᱼᱟ᱾ ᱟᱨ ᱟᱲᱟᱜ ᱜᱮ ᱢᱚᱴᱷᱮ ᱢᱚᱴ ᱵᱟᱠᱚ ᱟᱲᱟᱜ ᱞᱟᱜᱼᱟ ᱪᱮ, ᱮᱸᱰᱮ ᱦᱚᱸ ᱰᱤᱥᱤᱯᱞᱤᱱ ᱫᱷᱟᱨᱟ ᱛᱟᱦᱮᱸ ᱦᱩᱭᱩᱜᱼᱟ ᱰᱩᱨᱟᱱᱰ ᱠᱟᱯ ᱥᱮᱱᱚᱜ ᱡᱚᱠᱷᱚᱱ ᱢᱟ᱾ ᱚᱱᱠᱟ ᱟᱹᱛᱷᱟᱹᱲᱤ ᱫᱟᱬᱟ ᱢᱟ ᱵᱟᱭ ᱜᱟᱱᱚᱜᱼᱟ᱾ ᱟᱫᱚ ᱴᱷᱤᱠ ᱜᱮᱭᱟ, ᱱᱤᱛᱚᱜ ᱱᱟᱦᱟᱜ ᱞᱤᱧ ᱛᱟᱲᱟᱢ ᱛᱮᱞᱤᱧ ᱥᱮᱱᱚᱜ ᱠᱟᱱᱟ, ᱥᱩᱨ ᱫᱷᱟᱨᱟ ᱜᱮᱭᱟ ᱴᱤ ᱦᱚᱸ, ᱛᱟᱲᱟᱢ ᱛᱮᱜᱮ ᱥᱩᱨ ᱥᱮᱱ ᱠᱟᱛᱮ ᱫᱟᱠᱟ ᱠᱚ ᱡᱚᱢ ᱵᱟᱲᱟ ᱠᱟᱛᱮ ᱱᱟᱦᱟᱜ ᱟᱨᱟᱢ ᱵᱟᱲᱟ ᱦᱩᱭᱩᱜᱼᱟ᱾ ᱟᱨ ᱱᱚᱣᱟ ᱵᱟᱡᱟᱨ ᱫᱚ ᱦᱟᱸᱜ ᱵᱤᱥᱱᱩᱯᱩᱨ ᱵᱟᱡᱟᱨ ᱠᱟᱱᱟ ᱛᱟᱵᱚᱱ ᱦᱟᱸᱜ, ᱱᱚᱣᱟ ᱫᱚ ᱴᱟᱴᱟ ᱵᱟᱡᱟᱨ, ᱡᱟᱢᱥᱮᱫᱽᱯᱩᱨ ᱨᱮᱱᱟᱜ ᱵᱤᱥᱱᱩᱯᱩᱨ ᱵᱟᱡᱟᱨ᱾ ᱱᱤᱛᱚᱜ ᱫᱚ ᱛᱟᱵᱚᱱ ᱰᱤᱱᱟᱨ ᱴᱟᱭᱤᱢ ᱠᱟᱱᱟ, ᱱᱤᱛᱚᱜ ᱴᱟᱭᱤᱢ ᱥᱟᱰᱮ ᱠᱟᱱᱟ 8 ᱵᱟᱡᱮ᱾ ᱟᱨ ᱯᱩᱨᱟᱹ ᱛᱮᱦᱮᱧ ᱫᱚ ᱡᱤᱞ ᱧᱟᱢᱚᱜ ᱠᱟᱱᱟ, ᱪᱤᱠᱮᱱ ᱦᱟᱸᱜ᱾ ᱟᱫᱚ ᱪᱤᱠᱮᱱ ᱫᱚ ᱤᱧ ᱫᱚ ᱵᱟᱹᱧ ᱡᱚᱢᱟ, ᱟᱫᱚ ᱚᱱᱟ ᱦᱤᱥᱟᱹᱵ ᱛᱮ ᱦᱟᱸᱜ ᱯᱚᱱᱤᱨ ᱠᱚ ᱵᱮᱱᱟᱣ ᱟᱠᱟᱫ ᱛᱤᱧᱟᱹ ᱛᱟᱵᱚᱱ᱾ ᱱᱤᱛᱚᱜ ᱫᱚ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ ᱥᱟᱹᱨᱫᱤ᱾ ᱟᱨ ᱱᱚᱰᱮ ᱠᱚᱫᱚ ᱵᱷᱤᱰᱤᱭᱳ ᱵᱮᱱᱟᱣ ᱠᱚᱫᱚ ᱵᱟᱝ, ᱟᱫᱚ ᱮᱭᱥᱮ ᱤᱧ ᱜᱟᱯᱟ ᱢᱮᱭᱟᱝ ᱜᱮ ᱱᱟᱜ ᱩᱴᱷᱟᱹᱣ ᱠᱚ, ᱚᱱᱟ ᱦᱤᱥᱟᱹᱵ ᱛᱮ ᱦᱟᱸᱜ ᱵᱷᱤᱰᱤᱭᱳ ᱠᱚ ᱠᱟᱹᱴᱤᱡ ᱵᱮᱱᱟᱣ ᱧᱚᱜ ᱠᱤᱪᱷᱩ ᱟᱯᱮ ᱠᱚᱦᱚᱸ ᱧᱮᱞ ᱧᱚᱜ ᱠᱟᱜ ᱯᱮ ᱪᱮᱫ ᱞᱮᱠᱟ ᱰᱤᱱᱟᱨ ᱴᱟᱭᱤᱢ ᱱᱚᱰᱮ TFA ᱨᱮᱱᱟᱜ, ᱚᱱᱟ ᱦᱤᱥᱟᱹᱵ ᱛᱮ ᱱᱟᱜ ᱵᱮᱱᱟᱣ ᱧᱚᱜ ᱦᱩᱭᱩᱜ ᱠᱟᱱᱟ᱾ ᱟᱨ ᱤᱧᱟᱹᱜ ᱟᱭᱴᱮᱢ ᱫᱚ ᱱᱟᱜ ᱚᱱᱮ ᱛᱟᱵᱚᱱ ᱫᱟᱠᱟ ᱠᱚᱢᱟ ᱡᱚᱢ ᱵᱟᱲᱟ ᱦᱩᱭᱱᱟ, ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱜᱮ ᱦᱩᱭᱩᱜᱼᱟ᱾ ᱟᱨ ᱢᱮᱫ ᱠᱚ ᱛᱟᱵᱚᱱ ᱟᱨᱟᱜ ᱟᱨᱟᱜ ᱫᱷᱟᱨᱟ ᱜᱮ ᱡᱟᱹᱯᱤᱫ ᱥᱟᱱᱟᱧ ᱠᱟᱱᱟ᱾ ᱴᱟᱭᱤᱢ ᱫᱚ ᱱᱟᱦᱟᱜ 9 ᱵᱟᱡᱮ ᱥᱟᱰᱮ ᱜᱚᱫᱚᱜ ᱠᱟᱱᱟ ᱱᱤᱛᱚᱜ᱾ ᱟᱨ ᱱᱚᱜᱼᱚ ᱱᱚᱝᱠᱟ ᱤᱧᱟᱹᱜ ᱵᱮᱰ ᱢᱟ ᱱᱟᱦᱟᱜ ᱮᱱᱛᱮ ᱨᱮ, ᱟᱨ ᱠᱤᱥᱟᱱᱟᱜ ᱵᱮᱰ ᱫᱚ ᱱᱟᱦᱟᱜ ᱱᱚᱜᱼᱚᱭ ᱪᱮᱛᱟᱱ ᱨᱮ ᱜᱤᱛᱤᱡ ᱟᱠᱟᱱᱟ᱾ ᱟᱫᱚ ᱜᱟᱨᱞᱯᱷᱨᱮᱱᱰ ᱪᱮ ᱪᱤᱞᱤ ᱠᱚ ᱥᱟᱞᱟᱜ ᱜᱟᱯᱟᱞᱢᱟᱨᱟᱜ ᱠᱟᱱᱟ ᱮᱱᱛᱮ᱾ ᱠᱤᱥᱟᱱ, किससे बात कर रहे हैं? गर्लफ्रेंड से? नहीं, नहीं। अच्छा, फ्रेंड के? फाइनेंस सर से। अच्छा, फाइनेंस सर। Finance sir. अच्छा, ठीक है, बात करो। ᱟᱨ ᱱᱩᱜᱼᱩ ᱱᱩᱭ ᱠᱚᱲᱟ ᱦᱚᱸ ᱱᱚᱰᱮ ᱯᱩᱨᱟᱹ ᱜᱮᱢ ᱮᱱᱮᱡ ᱠᱟᱱᱟ᱾ ब्रो, क्या खेल रहे हैं? Bro, help me ना, please. क्या? नो। क्या वीडियो देख रहे हैं? फिल्म देख रहा है। फिल्म, क्या फिल्म? 1B71। अच्छा। लीजेंड वाला। अच्छा, ठीक है, देखो आराम से। डिस्टर्ब किया शायद? नहीं, नहीं। नहीं। अच्छा, ठीक है, देखो। Thank you. ᱴᱷᱤᱠ ᱜᱮᱭᱟ ᱛᱟᱵᱚᱱ ᱛᱚᱵᱮ, ᱟᱨ ᱡᱟᱹᱯᱤᱫ ᱦᱚᱸ ᱡᱟᱹᱯᱤᱫ ᱵᱟᱲᱟ ᱦᱩᱭᱩᱜᱼᱟ, ᱴᱟᱭᱤᱢ ᱠᱚᱢᱟ ᱚᱱᱮ ᱚᱱᱠᱟ ᱦᱩᱭᱱᱟ᱾ ᱟᱨ ᱱᱤᱛᱚᱜ TFA ᱨᱮᱜᱮ ᱱᱟᱦᱟᱜ ᱛᱟᱦᱮᱸ ᱦᱩᱭᱩᱜᱼᱟ ᱛᱮᱦᱮᱧ ᱢᱟ ᱱᱟᱦᱟᱜ, ᱢᱤᱫ ᱫᱤᱱ ᱪᱮ ᱵᱟᱨᱥᱤᱧ ᱪᱮ ᱛᱤᱱᱟᱹᱜ ᱫᱤᱱ ᱱᱟᱦᱟᱜ ᱛᱟᱦᱮᱸ ᱦᱩᱭᱩᱜ ᱠᱟᱱᱟ᱾ ᱴᱷᱤᱠ ᱤᱱᱟᱹ ᱯᱚᱨᱮ ᱱᱟᱦᱟᱜ ᱚᱲᱟᱜ ᱨᱮᱜᱮ ᱱᱟᱦᱟᱜ ᱵᱚᱱ ᱧᱟᱯᱟᱢᱟ᱾ ᱡᱟᱦᱟᱸ ᱛᱤᱱᱟᱹᱜ ᱚᱲᱟᱜ ᱥᱮᱫ ᱠᱚᱨᱮᱱ ᱯᱷᱨᱮᱱᱰ ᱠᱚ ᱡᱚᱴᱟᱣ ᱠᱚ ᱢᱮᱱᱟᱜ ᱯᱮᱭᱟ, ᱱᱚᱣᱟ ᱵᱷᱤᱰᱤᱭᱳ ᱯᱮ ᱧᱮᱞᱮᱫᱼᱟ, ᱛᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱵᱷᱞᱚᱜ ᱱᱟᱦᱟᱜ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾